ᱦᱮᱸ, ᱚᱠᱚᱭ ᱵᱤᱱ ᱞᱟᱹᱭᱮᱜᱼᱟ? ᱚ, ᱤᱧ ᱜᱮ ᱜᱚᱢᱠᱮ, ᱱᱚᱣᱟᱛᱮ ᱠᱚᱞ ᱦᱤᱡᱩᱜ ᱠᱟᱱ ᱛᱟᱦᱮᱱᱟ, ᱟᱫᱚ ᱚᱱᱟᱛᱤᱧ ᱠᱚᱞ ᱵᱮᱠ ᱠᱮᱜᱼᱟ᱾ ᱟᱪᱪᱷᱟ, ᱟᱪᱪᱷᱟ᱾ ᱦᱮᱸ, ᱟᱹᱵᱤᱱ ᱜᱮ ᱴᱤᱠᱟᱨᱟᱢ ᱫᱚ? ᱦᱮᱸ ᱜᱚᱢᱠᱮ, ᱤᱧ ᱠᱟᱱ ᱜᱤᱭᱟᱹᱧ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱧᱤᱫᱟᱹ ᱵᱮᱲᱟ ᱨᱮᱱᱟᱜ᱾ ᱦᱮᱸ, ᱡᱷᱟᱲᱠᱷᱚᱸᱰ ᱠᱷᱚᱱᱟᱜ ᱥᱟᱹᱨᱤ ᱢᱟᱱᱚᱛ ᱡᱚᱦᱟᱨ᱾ ᱦᱮᱸ, ᱥᱟᱹᱨᱤ ᱢᱟᱱᱚᱛ ᱡᱚᱦᱟᱨ᱾ ᱱᱟᱯᱟᱭ ᱜᱮᱭᱟ ᱯᱮ ᱥᱮ ᱨᱟᱵᱟᱝ ᱨᱮ? ᱦᱮᱸ, ᱢᱚᱴᱟᱢᱩᱴᱤ ᱱᱟᱯᱟᱭ ᱜᱮ᱾ ᱟᱨ ᱫᱚᱢᱮ ᱨᱟᱵᱟᱝ ᱠᱟᱱᱟ᱾ ᱟᱹᱰᱤ ᱡᱳᱨ, ᱟᱹᱰᱤ ᱡᱳᱨ᱾ ᱟᱫᱚ ᱟᱹᱰᱤ ᱫᱤᱱ ᱠᱷᱚᱱᱟᱜ ᱚᱱᱠᱟ ᱫᱚ ᱟᱹᱵᱤᱱᱟᱜ ᱵᱷᱤᱰᱤᱭᱳ ᱨᱮ ᱟᱹᱞᱤᱧ ᱞᱤᱧ ᱠᱚᱢᱮᱱᱴ ᱛᱟᱦᱮᱸᱫ ᱜᱮᱭᱟ ᱡᱮ ᱪᱤᱠᱟᱹᱛᱮ ᱟᱹᱵᱤᱱ ᱥᱟᱞᱟᱜ ᱤᱧ ᱡᱳᱜᱟᱡᱳᱜᱟ᱾ ᱟᱪᱪᱷᱟ, ᱟᱪᱪᱷᱟ᱾ ᱟᱪᱪᱷᱟ ᱜᱚᱢᱠᱮ, ᱩᱯᱨᱩᱢ ᱠᱟᱹᱴᱤᱡ ᱮᱢ ᱛᱟᱞᱟᱝ ᱢᱮ, ᱧᱩᱛᱩᱢ ᱪᱮᱫ ᱛᱟᱢ? ᱧᱩᱛᱩᱢ ᱫᱚ ᱛᱤᱧ ᱵᱚᱭᱫᱚᱱᱟᱛᱷ ᱥᱚᱨᱮᱱ᱾ ᱟᱪᱪᱷᱟ, ᱵᱚᱭᱫᱚᱱᱟᱛᱷ ᱥᱚᱨᱮᱱ᱾ ᱡᱷᱟᱲᱠᱷᱚᱸᱰ ᱫᱚ ᱢᱟᱱᱮ ᱚᱠᱟ ᱡᱮᱞᱟ, ᱚᱠᱟ ᱛᱷᱟᱱᱟ, ᱚᱠᱟ? ᱪᱟᱠᱩᱞᱤᱭᱟᱹ ᱛᱷᱟᱱᱟ, ᱪᱟᱠᱩᱞᱤᱭᱟᱹ ᱛᱷᱟᱱᱟ᱾ ᱚ, ᱱᱚᱣᱟ ᱟᱵᱚ ᱱᱚᱣᱟ ᱡᱟᱦᱟᱸ ᱤᱭᱟᱹ ᱡᱷᱟᱲᱜᱨᱟᱢ ᱪᱟᱠᱩᱞᱤᱭᱟᱹ? ᱦᱳᱭ, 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 ᱪᱟᱠᱩᱞᱤᱭᱟᱹ ᱛᱷᱟᱱᱟ ᱞᱮ ᱯᱟᱲᱟᱜᱼᱟ, ᱟᱹᱛᱩ ᱫᱚ ᱫᱩᱫᱷᱤᱭᱟᱹᱥᱳᱞ᱾ ᱦᱮᱸ, ᱫᱩᱫᱷᱤᱭᱟᱹᱥᱳᱞ, ᱦᱮᱸ, ᱦᱮᱸ, ᱟᱸᱡᱚᱢ ᱠᱟᱹᱫᱟᱹᱧ ᱚᱱᱟ, ᱦᱮᱸ, ᱫᱩᱫᱷᱤᱭᱟᱹᱥᱳᱞ᱾ ᱪᱟᱠᱩᱞᱤᱧ ᱪᱟᱞᱟᱣ ᱵᱟᱲᱟ ᱟᱠᱟᱱᱟ, ᱥᱚᱱᱤᱵᱟᱨ ᱥᱮ ᱨᱚᱵᱤᱵᱟᱨ ᱦᱟᱴ ᱦᱩᱭᱩᱜᱼᱟ᱾ ᱥᱚᱱᱤᱵᱟᱨ ᱦᱩᱭᱩᱜᱼᱟ᱾ ᱦᱮᱸ, ᱥᱚᱱᱤᱵᱟᱨ ᱦᱩᱭᱩᱜᱼᱟ᱾ ᱦᱳᱭ, ᱦᱳᱭ, ᱦᱳᱭ᱾ ᱦᱮᱸ, ᱚᱸᱰᱮ ᱨᱟᱱᱤᱧ ᱤᱫᱤᱭᱮᱫ ᱛᱟᱦᱮᱱᱟ ᱵᱮᱠᱟᱨ ᱡᱤᱵᱚᱱ ᱨᱮ᱾ ᱟᱪᱪᱷᱟ, ᱟᱪᱪᱷᱟ᱾ ᱦᱮᱸ᱾ ᱟᱫᱚ ᱵᱚᱨᱟᱵᱚᱨ ᱜᱮ ᱟᱢᱟᱜ ᱵᱷᱤᱰᱤᱭᱳ ᱠᱚᱧ ᱧᱮᱞ ᱵᱟᱲᱟᱭᱟ᱾ ᱦᱮᱸ᱾ ᱦᱮᱸ᱾ ᱟᱫᱚ ᱜᱚᱢᱠᱮ, ᱢᱤᱫᱴᱟᱝ ᱠᱟᱛᱷᱟ ᱠᱟᱹᱴᱤᱡ ᱫᱩᱠ ᱜᱤᱧ ᱟᱹᱭᱠᱟᱹᱣᱮᱫᱼᱟ᱾ ᱪᱮᱫ ᱞᱮᱠᱟ ᱪᱚ? ᱟᱫᱚ ᱫᱩᱠ ᱫᱚ ᱱᱚᱣᱟ ᱠᱟᱱᱟ ᱡᱮ ᱟᱵᱚ ᱢᱟ ᱡᱚᱛᱚ ᱜᱮ ᱥᱟᱱᱛᱟᱲ ᱠᱟᱱᱟ ᱵᱚᱱ᱾ ᱦᱮᱸ, ᱦᱮᱸ, ᱦᱮᱸ᱾ ᱟᱫᱚ ᱥᱟᱱᱛᱟᱲ ᱢᱚᱫᱽᱫᱷᱮ ᱨᱮᱦᱚᱸ ᱠᱤᱪᱷᱩᱠ ᱢᱟᱱᱮ ᱥᱟᱨᱱᱟ ᱢᱮᱱᱟᱜ ᱠᱚᱣᱟ᱾ ᱦᱮᱸ, ᱩᱱᱠᱩ ᱦᱚᱸ ᱟᱵᱚᱨᱮᱱ ᱥᱟᱱᱛᱟᱲ ᱠᱟᱱ ᱜᱮᱭᱟ ᱠᱚ᱾ ᱩᱱᱠᱩ ᱦᱚᱸ ᱥᱟᱱᱛᱟᱲ ᱠᱟᱱ ᱜᱮᱭᱟ ᱠᱚ᱾ ᱦᱮᱸ᱾ ᱟᱫᱚ ᱱᱟᱜ ᱩᱱᱠᱩ ᱫᱚ ᱨᱟᱪᱟ ᱨᱮ ᱡᱷᱟᱱᱰᱟ ᱠᱚ ᱵᱤᱫᱟ᱾ ᱚ᱾ ᱦᱮᱸ, ᱡᱷᱟᱱᱰᱟ ᱠᱚ ᱵᱤᱫ ᱠᱟᱜᱼᱟ᱾ ᱟᱨ ᱩᱱᱠᱩ ᱫᱚ ᱠᱷᱨᱤᱥᱪᱟᱱ ᱞᱮᱠᱟ ᱦᱟᱯᱛᱟ ᱠᱮ ᱦᱟᱯᱛᱟ ᱩᱱᱠᱩ ᱫᱚ ᱜᱤᱨᱡᱟ ᱞᱮᱠᱟ ᱥᱤᱥᱴᱮᱢ ᱠᱚ ᱤᱭᱟᱹᱭᱟᱠᱚ, ᱯᱨᱟᱨᱛᱷᱚᱱᱟᱭᱟᱠᱚ᱾ ᱟᱪᱪᱷᱟ, ᱟᱪᱪᱷᱟ᱾ ᱩᱱᱠᱩ ᱫᱚᱠᱚ ᱯᱨᱟᱨᱛᱷᱚᱱᱟᱭᱟᱠᱚ ᱜᱤᱨᱡᱟ ᱞᱮᱠᱟ, ᱩᱱᱠᱩ ᱤᱥᱟᱹᱭ ᱠᱚ ᱞᱮᱠᱟ ᱜᱮ᱾ ᱚ, ᱟᱫᱚ ᱟᱨ ᱡᱷᱟᱱᱰᱟ ᱫᱚ ᱪᱮᱫ ᱡᱷᱟᱱᱰᱟ ᱠᱚ ᱵᱤᱫ ᱠᱟᱜᱼᱟ? ᱚᱱᱟ ᱯᱮᱭᱟ ᱥᱟᱨ ᱡᱷᱟᱱᱰᱟ᱾ ᱚ᱾ ᱯᱮᱭᱟ ᱥᱟᱨ ᱞᱟᱛᱟᱨ ᱨᱮ ᱮᱠᱫᱚᱢ ᱥᱚᱠᱛᱚ ᱩᱥᱩᱞ ᱢᱤᱫᱴᱟᱝ ᱜᱚᱰᱟ ᱢᱟᱱ ᱨᱮᱠᱚ ᱡᱷᱟᱱᱰᱟ ᱠᱟᱜᱼᱟ᱾ ᱚ᱾ ᱦᱮᱸ᱾ ᱚᱱᱟ ᱫᱚ ᱪᱮᱫ ᱡᱷᱟᱱᱰᱟ ᱫᱷᱚᱨᱚᱢ ᱛᱟᱦᱞᱮ? ᱦᱳᱭ, ᱦᱳᱭ, ᱚᱱᱟ ᱜᱮ ᱱᱟᱦᱟᱜ ᱟᱠᱚᱣᱟᱜ ᱥᱤᱢᱵᱚᱞ ᱛᱟᱠᱚ ᱫᱚ, ᱥᱟᱨᱱᱟ ᱫᱷᱚᱨᱚᱢ ᱨᱮᱱᱟᱜ ᱥᱤᱢᱵᱚᱞ ᱫᱚ᱾ ᱚ᱾ ᱦᱮᱸ᱾ ᱟᱫᱚ ᱟᱹᱵᱤᱱᱟᱜ ᱵᱷᱤᱰᱤᱭᱳ ᱛᱟᱞᱟᱨᱮ, ᱟᱢᱟᱜ ᱵᱷᱤᱰᱤᱭᱳ ᱛᱟᱞᱟᱨᱮ ᱱᱚᱣᱟ ᱢᱤᱫᱴᱟᱝ ᱠᱟᱛᱷᱟ ᱠᱟᱹᱴᱤᱡ ᱫᱩᱠ ᱞᱮ ᱟᱹᱭᱠᱟᱹᱣᱟ᱾ ᱚᱱᱮ ᱡᱚᱛᱚᱣᱟᱜ ᱫᱚ ᱩᱱᱠᱩ ᱥᱟᱶᱛᱮ ᱡᱚᱛᱚ ᱯᱮ ᱨᱚᱦᱮᱫ ᱥᱟᱞᱟᱜᱮᱫ ᱞᱮᱫᱚ᱾ ᱦᱮᱸ, ᱟᱫᱚ ᱦᱮᱸ, ᱚᱱᱟ ᱦᱚᱸ ᱨᱚᱲ ᱥᱟᱞᱟᱜᱮᱫ ᱯᱮᱜᱮᱭᱟᱞᱮ᱾ ᱟᱫᱚ ᱦᱳᱭ᱾ ᱚᱱᱟ ᱫᱚ ᱢᱟᱱᱮ ᱚᱥᱤᱠᱟᱹᱨ ᱨᱮᱱᱟᱜ ᱫᱚ ᱪᱮᱫ ᱦᱚᱸ ᱵᱟᱝ ᱠᱟᱱᱟ᱾ ᱦᱮᱸ, ᱟᱫᱚ ᱚᱱᱮ ᱟᱫᱚ ᱡᱚᱛᱚ ᱜᱮ ᱥᱟᱹᱨᱤ ᱫᱷᱚᱨᱚᱢ ᱞᱮ ᱢᱮᱱ ᱟᱠᱟᱫ ᱫᱚ, ᱚᱱᱟ ᱛᱮᱞᱮ ᱨᱚᱲ ᱵᱟᱹᱲᱤᱡ ᱮᱫ ᱜᱮᱭᱟ᱾ ᱟᱫᱚ ᱢᱟ ᱡᱟᱦᱟᱸ ᱴᱷᱮᱡ ᱠᱚᱞᱮ ᱵᱟᱹᱲᱤᱡ ᱵᱟᱲᱟᱭᱮᱫ ᱠᱷᱟᱡ ᱥᱩᱫᱷᱨᱟᱹᱣ ᱠᱟᱞᱮ ᱯᱮ, ᱡᱟᱛᱮ ᱠᱚᱨᱮ ᱟᱜᱟᱢᱤ ᱫᱤᱱ ᱟᱞᱮ ᱞᱮ ᱨᱚᱲ ᱢᱟ ᱚᱱᱠᱟ᱾ ᱢᱟᱱᱮ ᱡᱷᱟᱲᱠᱷᱚᱸᱰ ᱨᱮᱦᱚᱸ ᱛᱚ ᱢᱟᱱᱮ ᱢᱮᱱᱟᱜ ᱞᱮᱜᱮᱭᱟ ᱡᱮ ᱥᱟᱹᱨᱤᱭᱟᱜ ᱫᱚᱞᱮ ᱯᱟᱸᱡᱟᱭᱮᱫ ᱜᱮᱭᱟᱞᱮ᱾ ᱦᱮᱸ, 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 ᱦᱮᱸ᱾ ᱡᱚᱛᱚ ᱜᱮ ᱥᱟᱨᱱᱟ ᱞᱮ ᱯᱟᱸᱡᱟᱭᱮᱫᱼᱟ, ᱚᱱᱠᱟᱱ ᱠᱟᱛᱷᱟ ᱢᱟᱛᱚ ᱵᱟᱝ ᱠᱟᱱᱟ᱾ ᱦᱮᱸ, ᱦᱮᱸ, ᱦᱮᱸ᱾ ᱱᱚᱰᱮ ᱤᱧ ᱦᱚᱸ ᱜᱚᱢᱠᱮ ᱚᱱᱠᱟ ᱫᱚ ᱤᱛᱤᱦᱟᱥ ᱠᱚᱧ ᱧᱮᱞ ᱵᱟᱲᱟᱭ ᱜᱮᱭᱟ, ᱡᱮᱢᱚᱱ ᱨᱟᱢᱫᱟᱥ ᱴᱩᱰᱩᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱚᱦᱚᱸ ᱤᱧ ᱦᱚᱸᱧ ᱧᱮᱞ ᱵᱟᱲᱟᱭ ᱜᱮᱭᱟ᱾ ᱟᱫᱚ ᱡᱟᱠ, ᱚᱱᱟ ᱨᱮᱦᱚᱸ ᱢᱚᱴᱟᱢᱩᱴᱤ ᱩᱱᱤ ᱦᱚᱸᱭ ᱚᱞ ᱦᱚᱴᱚ ᱟᱠᱟᱫ ᱜᱮᱭᱟ ᱱᱟᱦᱟᱜ᱾ ᱦᱮᱸ᱾ ᱦᱮᱸ᱾ ᱥᱟᱹᱨᱤ ᱫᱷᱚᱨᱚᱢ ᱜᱮ ᱚᱞ ᱦᱚᱴᱚ ᱟᱠᱟᱫᱼᱟᱭ᱾ ᱦᱮᱸ᱾ ᱟᱨ ᱦᱮᱸ, ᱟᱫᱚ ᱜᱚᱢᱠᱮ, ᱡᱟᱦᱟᱸᱢ ᱞᱟᱹᱭ ᱠᱮᱫᱟ, ᱚᱱᱟ ᱫᱚ ᱤᱧ ᱯᱟᱦᱴᱟ ᱥᱮᱱ ᱠᱷᱚᱱ ᱥᱟᱨᱦᱟᱣ ᱜᱮ᱾ ᱛᱚ, ᱢᱟᱱᱮ, ᱥᱮᱭ ᱱᱚᱣᱟ ᱫᱚ ᱪᱮᱫ ᱞᱮᱠᱟᱜ ᱠᱟᱱᱟ? ᱢᱟᱱᱮ, ᱨᱚᱲ ᱵᱟᱹᱲᱤᱡ ᱨᱮᱞᱮ ᱨᱚᱲ ᱵᱟᱹᱲᱤᱡ ᱜᱚᱫ ᱠᱟᱜ ᱠᱟᱱᱟ, ᱠᱟᱹᱢᱤ ᱵᱟᱹᱲᱤᱡ ᱞᱮ ᱠᱟᱹᱢᱤ ᱵᱟᱹᱲᱤᱡ ᱜᱚᱫ ᱠᱟᱱᱟ, ᱧᱮᱞ ᱵᱟᱹᱲᱤᱡ ᱨᱮᱞᱮ ᱧᱮᱞ ᱵᱟᱹᱲᱤᱡ ᱜᱚᱫ ᱠᱟᱜ ᱠᱟᱱᱟ, ᱢᱚᱱᱮ ᱵᱟᱹᱲᱤᱡ ᱨᱮᱞᱮ ᱢᱚᱱᱮ ᱵᱟᱹᱲᱤᱡ ᱜᱚᱫ ᱠᱟᱜ ᱠᱟᱱᱟ, ᱟᱸᱡᱚᱢ ᱵᱟᱹᱲᱤᱡ ᱨᱮᱞᱮ ᱟᱸᱡᱚᱢ ᱵᱟᱹᱲᱤᱡ ᱜᱚᱫ ᱠᱟᱱᱟ, ᱛᱟᱲᱟᱢ ᱥᱚᱢᱚᱭ ᱞᱮ ᱛᱚᱦᱚᱨ ᱜᱚᱫᱚᱜ ᱠᱟᱱᱟ, ᱵᱩᱡᱽ ᱢᱟᱹᱱᱢᱤ ᱜᱮᱞᱮ ᱚᱵᱩᱡᱽ ᱜᱚᱫᱚᱜ ᱠᱟᱱ ᱜᱮᱭᱟ, ᱦᱮᱸ ᱥᱮ? ᱛᱚᱵᱮ ᱡᱟᱠ, ᱱᱚᱜᱼᱚᱭ ᱡᱮᱢ ᱫᱤᱥᱟᱹ ᱟᱹᱫᱤᱧᱟ, ᱦᱮᱸ, ᱡᱟᱛᱮ ᱠᱚᱨᱮ ᱚᱱᱠᱟ ᱟᱞᱚ ᱞᱮ ᱨᱚᱲ ᱦᱟᱞᱟᱝ ᱜᱚᱫ ᱢᱟ᱾ ᱛᱚᱵᱮ ᱦᱮᱸ, ᱱᱤᱭᱟᱹ ᱫᱚ ᱢᱤᱫᱴᱮᱱ ᱡᱤᱱᱤᱥ ᱦᱩᱭᱩᱜ ᱠᱟᱱᱟ ᱪᱮᱫ ᱞᱮᱠᱟ, ᱦᱮᱸ ᱥᱮ? ᱱᱚᱜᱼᱚᱭ ᱡᱮ ᱱᱤᱛᱚᱜ ᱱᱚᱜᱼᱚᱭ ᱟᱢ ᱡᱷᱟᱲᱠᱷᱚᱸᱰ ᱠᱷᱚᱱ ᱵᱟᱪᱷᱟ ᱠᱟᱛᱮᱢ ᱚᱰᱚᱠᱮᱱ ᱛᱟᱵᱚᱱᱟ ᱡᱮ ᱟᱞᱮ ᱦᱚᱸ ᱥᱟᱹᱨᱤ ᱫᱷᱚᱨᱚᱢ ᱡᱷᱟᱲᱠᱷᱚᱸᱰ ᱨᱮ ᱢᱮᱱᱟᱜ ᱞᱮᱜᱮᱭᱟ᱾ ᱟᱫᱚ ᱱᱚᱝᱠᱟ ᱢᱟ ᱵᱟᱠᱚ ᱯᱟᱥᱱᱟᱣᱮᱫ ᱛᱟᱦᱮᱱ ᱠᱷᱟᱡ ᱫᱚ ᱛᱟᱦᱚᱞᱮ ᱱᱚᱛᱮ ᱨᱮᱱ ᱫᱚᱠᱚ ᱢᱚᱱᱮᱭᱮᱫ ᱛᱟᱦᱮᱱ ᱜᱮᱭᱟ ᱡᱟᱹᱱᱤᱡ ᱡᱮ ᱚᱱᱛᱮ ᱫᱚ ᱵᱟᱹᱱᱩᱜ ᱠᱚ ᱦᱚᱛᱮᱡ ᱛᱮᱜᱮ ᱵᱟᱠᱚ ᱞᱟᱹᱭ ᱵᱟᱲᱟᱭᱮᱫᱟ᱾ ᱚᱱᱟ ᱛᱮ ᱡᱟᱹᱱᱤᱡ ᱠᱚ ᱨᱚᱲ ᱵᱟᱹᱲᱤᱡ ᱜᱚᱫ ᱠᱟᱜ ᱠᱟᱱ ᱜᱮᱭᱟ, ᱚᱠᱚᱭ ᱠᱚᱪᱚᱝ ᱤᱧ ᱦᱚᱪᱚᱝ ᱟᱨ ᱚᱠᱚᱭ ᱠᱚᱪᱚᱝ ᱵᱟᱝ ᱦᱟᱸᱜ ᱤᱧ ᱞᱟᱹᱭ ᱫᱟᱲᱮᱭᱟᱜ ᱠᱟᱱᱟ᱾ ᱦᱮᱸ, ᱛᱚ ᱡᱟᱠ, ᱚᱱᱟ ᱫᱚ ᱟᱞᱮ ᱦᱚᱸ ᱫᱤᱥᱟᱹ ᱦᱩᱫᱤᱥ ᱮᱢᱟ ᱞᱮᱯᱮ ᱡᱮ ᱟᱯᱮ ᱦᱚᱸ ᱞᱟᱹᱭ ᱯᱮ, ᱟᱞᱮ ᱦᱚᱸ ᱢᱮᱱᱟᱜ ᱞᱮᱜᱮᱭᱟ ᱡᱷᱟᱲᱠᱷᱚᱸᱰ ᱨᱮ, ᱩᱲᱤᱥᱥᱟ ᱨᱮ ᱥᱟᱹᱨᱤ ᱫᱷᱚᱨᱚᱢ ᱦᱚᱲ᱾ ᱛᱟᱦᱚᱞᱮ ᱠᱷᱟᱱ ᱵᱩᱡᱩᱜᱼᱟ ᱡᱮ ᱛᱟᱦᱚᱞᱮ, ᱦᱮᱸ, ᱱᱚᱜᱼᱚᱭ ᱤᱧ ᱱᱤᱱᱟᱹᱜ ᱫᱤᱱ ᱯᱚᱨᱮᱧ ᱵᱩᱡᱽ ᱠᱮᱫᱟ ᱡᱮ ᱟᱞᱮ ᱦᱚᱸ ᱡᱷᱟᱲᱠᱷᱚᱸᱰ ᱨᱮ ᱥᱟᱹᱨᱤ ᱫᱷᱚᱨᱚᱢ ᱥᱟᱱᱛᱟᱲ ᱢᱮᱱᱟᱜ ᱞᱮᱜᱮᱭᱟ᱾ ᱟᱢᱟᱜ ᱢᱚᱪᱟ ᱠᱷᱚᱡ ᱜᱤᱧ ᱟᱸᱡᱚᱢ ᱠᱮᱫᱟ, ᱵᱟᱹᱧ ᱟᱸᱡᱚᱢ ᱟᱠᱟᱫ ᱛᱟᱦᱮᱱᱟ᱾ ᱦᱮᱸ᱾ ᱤᱧ ᱟᱹᱰᱤ ᱫᱤᱱ ᱠᱷᱚᱱᱟᱜ ᱟᱢᱟᱜ ᱵᱷᱤᱰᱤᱭᱳ ᱨᱮᱧ ᱠᱚᱢᱮᱱᱴ ᱛᱟᱞᱟᱛᱤᱧ ᱤᱭᱟᱹᱭ ᱜᱮᱭᱟ ᱡᱮ ᱟᱢ ᱥᱟᱞᱟᱜ ᱪᱤᱠᱟᱹᱧ ᱡᱳᱜᱟᱡᱳᱜᱼᱟ, ᱚᱱᱠᱟᱧ ᱠᱚᱢᱮᱱᱴ ᱜᱮᱭᱟ᱾ ᱟᱫᱚ ᱡᱟᱠ, ᱟᱫᱚ ᱟᱢᱟᱜ ᱵᱷᱤᱰᱤᱭᱳ ᱛᱟᱞᱟ ᱛᱮᱜᱮ ᱱᱟᱢᱵᱟᱨ ᱫᱚ ᱦᱟᱸᱜ ᱤᱧ ᱧᱟᱢ ᱠᱮᱜᱼᱟ᱾ ᱟᱫᱚ ᱞᱟᱹᱭᱟᱹᱧ ᱦᱟᱯᱮ ᱠᱟᱹᱴᱤᱡ ᱤᱧ ᱜᱚᱞᱯᱚ ᱞᱮᱜᱮ᱾ ᱦᱮᱸ, ᱦᱮᱸ᱾ ᱵᱟᱝ, ᱵᱟᱝ, ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱮᱵᱚᱝ ᱱᱚᱜᱼᱚᱭ ᱡᱮ ᱡᱷᱟᱲᱠᱷᱚᱸᱰ ᱨᱟᱡᱽᱡᱚ ᱨᱮ ᱯᱳᱭᱞᱳ ᱡᱮ ᱥᱟᱹᱨᱤ ᱫᱷᱚᱨᱚᱢ ᱨᱮᱱ ᱥᱟᱱᱛᱟᱲ ᱠᱚ ᱢᱮᱱᱟᱜ ᱵᱚᱱᱟ, ᱤᱧᱟᱹᱜ ᱞᱩᱛᱩᱨ ᱨᱮᱫᱚ ᱛᱮᱦᱮᱧ ᱟᱢᱟᱜ ᱢᱟᱨᱯᱷᱚᱛ ᱛᱮᱜᱮ ᱛᱟᱠᱮᱨ ᱮᱱᱟ᱾ ᱛᱚ ᱟᱫᱚ ᱡᱟᱠ, ᱱᱚᱝᱠᱟ ᱜᱮ ᱡᱩᱫᱤ ᱢᱮᱱᱟᱜ ᱵᱚᱱᱟ, ᱡᱚᱛᱚ ᱜᱮ ᱫᱮᱞᱟ ᱵᱚᱱ ᱦᱤᱡᱩᱜ ᱢᱟ, ᱯᱨᱚᱪᱟᱨᱚᱜ ᱯᱮ, ᱯᱨᱚᱪᱟᱨᱚᱜ ᱵᱚᱱ ᱢᱟ᱾ ᱟᱵᱚ ᱡᱮ ᱥᱟᱹᱨᱤ ᱫᱷᱚᱨᱚᱢ ᱥᱟᱱᱛᱟᱲ ᱢᱮᱱᱟᱜ ᱵᱚᱱᱟ ᱡᱷᱟᱲᱠᱷᱚᱸᱰ, ᱩᱲᱤᱥᱥᱟ, ᱵᱤᱦᱟᱨ, ᱵᱮᱝᱜᱚᱞ, ᱟᱥᱟᱢ, ᱡᱚᱛᱚ ᱥᱮᱫ ᱨᱮᱜᱮ᱾ ᱱᱚᱜᱼᱚ ᱱᱟ ᱫᱚ ᱡᱟᱹᱱᱤᱡ ᱱᱤᱥᱪᱳᱭ ᱤᱧ ᱦᱚᱧ, ᱦᱚᱭᱛᱳ ᱤᱧ ᱜᱤᱧ ᱨᱚᱲ ᱟᱠᱟᱫ, ᱤᱧ ᱨᱮᱱ ᱡᱮᱦᱮᱧ ᱜᱮᱠᱚ ᱨᱚᱲ ᱟᱠᱟᱫ, ᱚᱱᱟ ᱫᱚ ᱟᱯᱮ ᱴᱷᱮᱱ ᱫᱩᱠ ᱤᱧ ᱥᱚᱫᱚᱨ ᱮᱫᱟ, ᱤᱧ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱥᱚᱢᱯᱟᱫᱚᱠ ᱞᱮᱠᱟᱛᱮ, ᱡᱮ ᱡᱟᱠ, ᱚᱱᱟ ᱡᱩᱫᱤ ᱞᱮ ᱨᱚᱲ ᱵᱟᱹᱲᱤᱡ ᱠᱟᱜ ᱠᱷᱟᱱ ᱟᱯᱮ ᱴᱷᱮᱱ ᱤᱠᱟᱹ ᱞᱮ ᱠᱷᱚᱡᱚᱜ ᱠᱟᱱᱟ᱾ ᱛᱚᱵᱮ ᱟᱢ ᱞᱮᱠᱟ ᱜᱮ ᱡᱮᱢᱚᱱ ᱱᱚᱝᱠᱟ ᱵᱚᱭᱦᱟ ᱠᱚ, ᱵᱟᱵᱟ ᱠᱚ, ᱫᱟᱫᱟ ᱠᱚ, ᱵᱩᱦᱤᱱ ᱠᱚ ᱞᱟᱹᱭ ᱥᱚᱫᱚᱨ ᱢᱟ, ᱟᱨ ᱡᱮ ᱟᱞᱮ ᱦᱚᱸ ᱡᱷᱟᱲᱠᱷᱚᱸᱰ ᱨᱮ ᱥᱟᱱᱛᱟᱲ ᱥᱟᱹᱨᱤ ᱫᱷᱚᱨᱚᱢ ᱢᱮᱱᱟᱜ ᱞᱮᱭᱟ, ᱚᱱᱠᱟ ᱫᱚ ᱟᱞᱚᱯᱮ ᱨᱚᱲ ᱞᱮᱭᱟ ᱡᱮ ᱡᱷᱟᱲᱠᱷᱚᱸᱰ ᱨᱮᱱ ᱫᱚᱠᱚ ᱱᱚᱝᱠᱟᱱ ᱜᱮᱭᱟ ᱥᱮ ᱩᱲᱤᱥᱥᱟ ᱨᱮᱱ ᱫᱚᱠᱚ ᱱᱚᱝᱠᱟᱱ ᱜᱮᱭᱟ, ᱚᱸᱰᱮ ᱥᱟᱨᱱᱟ ᱥᱟᱹᱨᱤ ᱫᱷᱚᱨᱚᱢ ᱥᱟᱱᱛᱟᱲ ᱵᱟᱹᱱᱩᱜ ᱠᱚᱣᱟ᱾ ᱟᱨ ᱟᱞᱮ ᱫᱚ ᱪᱮᱫ ᱞᱮᱠᱟ, ᱟᱞᱮ ᱤᱧᱟᱹᱜ ᱯᱟᱦᱴᱟ ᱨᱮᱱ ᱫᱚᱠᱚ ᱦᱚᱭᱛᱳ ᱢᱚᱱᱮᱭᱮᱫ ᱛᱟᱦᱮᱱ ᱜᱮᱭᱟ, ᱱᱤᱥᱪᱳᱭ ᱡᱟᱹᱱᱤᱡ ᱵᱟᱹᱱᱩᱜ ᱠᱟᱜ ᱠᱚ ᱦᱚᱛᱮᱡ ᱛᱮᱜᱮ ᱚᱱᱟ ᱠᱚᱨᱮᱱ ᱥᱟᱱᱛᱟᱲ ᱫᱚ ᱵᱟᱠᱚ ᱢᱮᱱ ᱵᱟᱲᱟᱭᱮᱫ ᱫᱚ᱾ ᱚᱱᱠᱟ ᱢᱤᱫᱴᱮᱱ ᱦᱚᱭᱛᱳ ᱚᱱᱠᱟ ᱠᱟᱛᱮ ᱦᱚᱸ ᱤᱧ ᱨᱮᱱ ᱜᱮᱠᱚ ᱨᱚᱲ ᱵᱟᱲᱟ ᱟᱠᱟᱫᱟ᱾ ᱟᱫᱚ ᱡᱟᱠ, ᱚᱱᱟ ᱫᱚ ᱤᱧ ᱨᱮᱱ ᱠᱚᱠᱚ ᱨᱚᱲ ᱟᱠᱟᱫ ᱟᱨ ᱤᱧ ᱜᱤᱧ ᱨᱚᱲ ᱟᱠᱟᱫ, ᱱᱚᱣᱟ ᱫᱚ ᱤᱧ ᱯᱟᱦᱴᱟ ᱠᱷᱚᱱ ᱜᱮ ᱩᱱᱠᱩ ᱢᱟᱨᱯᱷᱚᱛ, ᱩᱱᱠᱩ ᱞᱟᱹᱜᱤᱫ ᱛᱮᱦᱚᱸ ᱟᱨ ᱤᱧ ᱞᱟᱹᱜᱤᱫ ᱛᱮᱦᱚᱸ ᱤᱠᱟᱹᱧ ᱠᱷᱚᱡᱚᱜ ᱠᱟᱱᱟ ᱥᱮ ᱤᱠᱟᱹ ᱞᱮ ᱠᱷᱚᱡᱚᱜ ᱠᱟᱱᱟ᱾ ᱱᱚᱝᱠᱟ ᱫᱚ ᱟᱞᱚᱵᱚᱱ ᱢᱚᱱᱮ ᱢᱟ᱾ ᱟᱨ ᱟᱢ ᱞᱮᱠᱟ ᱜᱮ ᱡᱮᱢᱚᱱ ᱡᱷᱟᱲᱠᱷᱚᱸᱰ ᱯᱟᱦᱴᱟ ᱥᱮᱱ ᱠᱷᱚᱱ ᱦᱚᱸᱠᱚ ᱵᱟᱲᱟᱭ ᱢᱟ, ᱱᱚᱝᱠᱟ ᱠᱚ ᱢᱮ, ᱟᱢ ᱞᱮᱠᱟ ᱥᱚᱫᱚᱨᱚᱜ ᱯᱮ ᱡᱮ ᱟᱞᱮ ᱦᱚᱸ ᱥᱟᱹᱨᱤ ᱫᱷᱚᱨᱚᱢ ᱥᱟᱱᱛᱟᱲ ᱢᱮᱱᱟᱜ ᱞᱮᱭᱟ᱾ ᱛᱟᱦᱚᱞᱮ ᱠᱷᱟᱱ ᱟᱫᱚ ᱛᱟᱦᱚᱞᱮ ᱡᱚᱛᱚ ᱦᱚᱲ ᱛᱚ ᱟᱨ ᱫᱳᱥᱤ ᱫᱚ ᱵᱟᱠᱚ ᱦᱩᱭᱩᱜᱼᱟ ᱥᱮ, ᱦᱮᱸ ᱥᱮ? ᱦᱳᱭ, ᱦᱳᱭ, ᱦᱳᱭ᱾ ᱦᱮᱸ᱾ ᱟᱫᱚ ᱚᱱᱟᱛᱮ ᱤᱧ ᱯᱟᱦᱴᱟ ᱠᱷᱚᱱ ᱜᱚᱢᱠᱮ, ᱟᱢ ᱫᱚ ᱟᱹᱰᱤ ᱟᱹᱰᱤ ᱥᱟᱨᱦᱟᱣ᱾ ᱡᱷᱟᱲᱠᱷᱚᱸᱰ ᱨᱮᱱ ᱯᱨᱚᱛᱷᱚᱢ ᱥᱟᱱᱛᱟᱲ ᱮᱢ ᱧᱟᱢ ᱮᱱᱟ, ᱥᱟᱹᱨᱤ ᱫᱷᱚᱨᱚᱢ ᱨᱮᱱ ᱢᱤᱫᱴᱤᱱ ᱜᱮ ᱥᱟᱱᱛᱟᱲ ᱛᱮᱦᱮᱧ ᱮᱢ ᱥᱚᱫᱚᱨ ᱮᱱᱟ ᱡᱮ ᱤᱧ ᱦᱚᱸ ᱢᱤᱱᱟᱹᱧᱟ ᱥᱮ ᱟᱞᱮ ᱦᱚᱸ ᱢᱮᱱᱟᱜ ᱞᱮᱭᱟ᱾ ᱛᱚ ᱤᱧ ᱦᱚᱸ ᱱᱤᱛᱚᱜ ᱫᱚ ᱦᱟᱸᱜ ᱤᱧ ᱦᱚᱸ ᱢᱮᱱᱟᱜᱼᱟ, ᱢᱟᱱᱮ ᱟᱢ ᱦᱚᱸ ᱢᱮᱱᱟᱢ ᱞᱮᱠᱟ ᱛᱮᱜᱮ ᱱᱚᱣᱟ ᱫᱚᱧ ᱢᱮᱱ ᱮᱫᱟ᱾ ᱡᱚᱠᱷᱚᱱ ᱜᱮ ᱦᱟᱸᱜ ᱟᱯᱮ ᱦᱟᱸᱜ ᱯᱮ ᱰᱷᱮᱨ ᱤᱫᱤᱜᱼᱟ, ᱮᱱᱠᱷᱟᱱ ᱜᱤᱧ ᱵᱩᱡᱟ, ᱦᱮᱸ, ᱥᱟᱹᱨᱤ ᱫᱷᱚᱨᱚᱢ ᱥᱟᱱᱛᱟᱲ ᱰᱷᱮᱨ ᱜᱮ ᱢᱮᱱᱟᱜ ᱠᱚᱣᱟ ᱡᱷᱟᱲᱠᱷᱚᱸᱰ ᱨᱮ᱾ ᱦᱮᱸ, ᱟᱫᱚ ᱟᱞᱮ ᱚᱱᱟ ᱪᱟᱠᱩᱞᱤᱭᱟᱹ ᱵᱞᱚᱠ, ᱚᱱᱟ ᱵᱮᱝᱜᱚᱞ ᱡᱟᱯᱟᱜ ᱥᱮ ᱥᱤᱫᱤᱡ ᱜᱮ ᱢᱤᱫᱴᱟᱝ ᱜᱟᱛᱮ ᱠᱚᱲᱟ ᱢᱮᱱᱟᱭ ᱛᱤᱧᱟ᱾ ᱦᱮᱸ᱾ ᱦᱮᱸ, ᱟᱫᱚ ᱩᱱᱤ ᱦᱚᱸ ᱟᱹᱰᱤ ᱡᱳᱨ ᱞᱤᱧ ᱜᱚᱞᱯᱷᱚ ᱵᱟᱲᱟᱭᱟ᱾ ᱟᱫᱚ ᱩᱱᱠᱩ ᱫᱚ ᱦᱟᱸᱜ ᱚᱱᱟ ᱥᱤᱞᱫᱟᱹ ᱫᱷᱟᱨᱮ ᱦᱚᱲ ᱠᱟᱱᱟ ᱠᱚ ᱛᱚ, ᱟᱫᱚ ᱤᱧ ᱢᱮᱱ ᱵᱟᱲᱟᱭ ᱜᱤᱭᱟᱹᱧ, ᱨᱟᱭᱱᱟᱛᱷᱟᱜ ᱱᱟᱢᱵᱟᱨ ᱡᱟᱦᱟᱸ ᱠᱟᱛᱮ ᱡᱚᱜᱟᱲᱟᱹᱧ ᱢᱮᱥᱮᱭᱟ, ᱠᱟᱹᱴᱤᱡ ᱤᱧ ᱜᱚᱞᱯᱷᱚᱭᱟ᱾ ᱟᱫᱚ ᱩᱱᱤ ᱪᱮᱥᱴᱟ ᱞᱮᱫ ᱜᱮᱭᱟ, ᱢᱮᱱᱠᱷᱟᱱ ᱧᱟᱢ ᱜᱮ ᱵᱟᱭ ᱧᱟᱢ ᱫᱟᱲᱮᱭᱟᱜᱼᱟ ᱮᱠᱫᱚᱢ᱾ ᱦᱮᱸ, ᱟᱹᱞᱤᱧ ᱠᱟᱹᱴᱤᱡ ᱤᱧ ᱜᱚᱞᱯᱷᱚ ᱧᱚᱜᱟ᱾ ᱡᱟᱠ, ᱵᱮᱝᱜᱚᱞ ᱠᱷᱚᱱᱟᱜ ᱥᱟᱹᱨᱤ ᱫᱷᱚᱨᱚᱢ ᱯᱷᱟᱭᱴᱟᱨ ᱜᱨᱩᱯ ᱯᱟᱦᱴᱟ ᱥᱮᱱ ᱠᱷᱚᱱ ᱡᱷᱟᱲᱠᱷᱚᱸᱰ ᱨᱮᱱ ᱯᱳᱭᱞᱳ ᱥᱟᱹᱨᱤ ᱫᱷᱚᱨᱚᱢ ᱥᱟᱱᱛᱟᱲ ᱞᱮ ᱧᱟᱢ ᱠᱮᱫ ᱢᱮᱭᱟ᱾ ᱱᱚᱣᱟ ᱞᱮᱠᱟᱛᱮ ᱤᱧ ᱯᱟᱦᱴᱟ ᱠᱷᱚᱱ, ᱟᱞᱮ ᱥᱟᱹᱨᱤ ᱫᱷᱚᱨᱚᱢ ᱯᱷᱟᱭᱴᱟᱨ ᱜᱨᱩᱯ ᱯᱟᱦᱴᱟ ᱥᱮᱱ ᱠᱷᱚᱱ ᱟᱹᱰᱤ ᱟᱹᱰᱤ ᱢᱟᱹᱱ ᱢᱟᱱᱚᱛ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱟᱨ ᱥᱟᱨᱦᱟᱣ ᱜᱮ᱾ ᱱᱚᱝᱠᱟ ᱜᱮ ᱟᱢ ᱥᱟᱶᱛᱮ ᱟᱨᱚ ᱡᱮᱢᱚᱱ ᱠᱚ ᱥᱚᱫᱚᱨᱚᱜ ᱢᱟ, ᱦᱮᱸ᱾ ᱦᱳᱭ᱾ ᱱᱚᱝᱠᱟ ᱫᱮᱥ ᱵᱤᱫᱮᱥ ᱨᱮ ᱟᱨ ᱡᱟᱦᱟᱸ ᱠᱚ ᱢᱟ ᱡᱩᱫᱤ ᱟᱨᱚ ᱠᱩᱠᱞᱤ ᱛᱮᱞᱟ ᱡᱟᱦᱟᱱᱟᱜ ᱜᱮ ᱵᱟᱲᱟᱭ ᱛᱮᱭᱟᱜ ᱢᱮᱱᱟᱜ ᱠᱷᱟᱱ᱾ ᱦᱮᱸ᱾ ᱟᱫᱚ ᱟᱥᱟᱭᱟᱹᱧ, ᱟᱫᱚ ᱟᱞᱮ ᱱᱚᱣᱟ ᱠᱚᱨᱮ ᱦᱚᱸ ᱡᱩᱫᱤ ᱚᱱᱠᱟᱱ ᱡᱟᱦᱟᱸᱭ ᱠᱚ ᱢᱮᱱᱟᱜ ᱠᱚᱣᱟ ᱡᱮ ᱥᱟᱨᱱᱟ ᱥᱟᱨᱱᱟᱜ ᱟᱠᱚ, ᱵᱚᱨᱚᱝ ᱩᱱᱠᱩᱣᱟᱜ ᱱᱟᱢᱵᱟᱨ ᱠᱚ ᱟᱞᱮ ᱡᱟᱦᱟᱸ ᱠᱟᱛᱮ ᱤᱧᱤᱧ ᱡᱚᱜᱟᱲᱟ ᱟᱨ ᱵᱮᱥ ᱴᱷᱤᱠ ᱠᱟᱹᱴᱤᱡ ᱫᱟᱵᱲᱟᱣ ᱧᱚᱜ ᱠᱚᱣᱟ ᱠᱟᱠᱚᱯᱮ᱾ ᱦᱮᱸ, ᱟᱞᱮ ᱫᱚ ᱮᱢᱟ ᱞᱮᱯᱮ ᱥᱮ᱾ ᱦᱟᱱᱮ ᱨᱚᱧᱡᱤᱛ ᱵᱟᱹᱵᱩ ᱤᱧᱮ ᱵᱟᱵᱟ, ᱤᱧ ᱢᱟᱱᱮ, ᱤᱧ ᱢᱟ ᱫᱚᱢᱮ ᱥᱟᱹᱨᱤ ᱫᱷᱚᱨᱚᱢ ᱤᱧ ᱵᱟᱱᱟᱢᱤᱧ ᱨᱮᱛᱟᱭ ᱛᱟᱵᱚᱱᱟ ᱛᱚ᱾ ᱟᱫᱚ ᱯᱳᱭᱞᱳ ᱠᱩᱲᱤᱧ ᱯᱚᱴᱟᱣ ᱠᱟᱫᱟ ᱤᱧ ᱨᱮᱱ ᱚᱲᱟᱜ ᱜᱚᱝᱠᱮ ᱮᱨᱟ ᱜᱮ᱾ ᱟᱪᱪᱷᱟ᱾ ᱦᱮᱸ, ᱟᱫᱚ ᱟᱹᱞᱤᱧ ᱦᱟᱲᱟᱢ ᱵᱩᱲᱦᱤ ᱜᱮᱞᱤᱧ ᱫᱟᱬᱟᱱᱟ ᱱᱚᱝᱠᱟ ᱠᱚᱭ ᱛᱟᱞᱟᱛᱮ ᱥᱟᱹᱨᱤ ᱫᱷᱚᱨᱚᱢ ᱯᱟᱥᱱᱟ, ᱨᱟᱱ ᱟᱹᱠᱷᱨᱤᱧ ᱛᱟᱞᱟᱛᱮ ᱥᱟᱹᱨᱤ ᱫᱷᱚᱨᱚᱢ ᱯᱟᱥᱱᱟ᱾ ᱟᱫᱚ ᱢᱟᱱᱮ ᱯᱳᱭᱞᱳ ᱠᱩᱲᱤ ᱫᱚ ᱦᱩᱭᱩᱜ ᱠᱟᱱᱟ ᱤᱧ ᱨᱮᱱ ᱚᱲᱟᱜ ᱮᱨᱟ ᱜᱮ, ᱱᱩᱭ ᱜᱮ ᱵᱟᱱᱟᱢ ᱨᱮᱛᱟ ᱛᱮᱜᱮᱧ ᱯᱚᱴᱟᱣ ᱞᱮᱫᱮᱭᱟ᱾ ᱟᱫᱚ ᱨᱚᱧᱡᱤᱛ ᱵᱟᱹᱵᱩ ᱵᱮᱴᱟᱭ ᱢᱮᱛᱟᱫᱤᱧᱟ, ᱢᱮᱱᱫᱟᱭ, "ᱴᱤᱠᱟᱹᱨᱟᱢ ᱢᱟᱥᱴᱟᱨ ᱫᱚᱭ ᱞᱟᱹᱭᱫᱟ, ᱢᱮᱱᱫᱟᱭ, ᱵᱟᱱᱟᱢ ᱨᱮᱛᱟ ᱫᱚ ᱫᱚᱢᱮ ᱠᱩᱲᱤ ᱠᱚ ᱯᱚᱴᱟᱜ ᱠᱟᱱᱟ, ᱟᱫᱚ ᱩᱱᱤ ᱫᱚ ᱥᱟᱹᱨᱤ ᱫᱷᱚᱨᱚᱢ ᱫᱚ ᱵᱟᱝ ᱠᱟᱱ ᱛᱟᱭᱟ, ᱚᱱᱟ ᱫᱚ ᱯᱩᱠᱲᱤ ᱯᱚᱴᱟᱣ ᱥᱟᱹᱨᱤ ᱫᱷᱚᱨᱚᱢ ᱠᱟᱱ ᱛᱟᱭᱟ᱾" ᱟᱫᱚᱧ ᱢᱮᱛᱟᱭ ᱠᱟᱱᱟ, "ᱛᱟᱦᱞᱮ ᱠᱩᱲᱤ ᱡᱩᱫᱤ ᱟᱨᱚᱧ ᱯᱚᱴᱟᱣ ᱠᱟᱜ ᱠᱚᱣᱟ ᱵᱮᱴᱟ, ᱛᱟᱦᱞᱮ ᱟᱢ ᱟᱭᱳ ᱜᱮ ᱯᱳᱭᱞᱳᱧ ᱯᱚᱴᱟᱣ ᱠᱟᱫᱮᱭᱟ᱾" ᱦᱮᱸ, ᱛᱟᱦᱞᱮ ᱟᱢ ᱟᱭᱳᱧ ᱯᱚᱴᱟᱣ ᱠᱟᱫᱮ ᱠᱷᱟᱱ ᱫᱚ ᱯᱚᱱ ᱫᱚ ᱵᱮᱴᱟ ᱛᱤᱥᱮᱢ ᱥᱤᱫᱤ ᱦᱚᱪᱚᱭᱮᱭᱟ? ᱟᱪᱪᱷᱟ᱾ ᱟᱫᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱞᱟᱦᱟᱨᱮ ᱩᱱᱤ ᱨᱚᱧᱡᱤᱛ ᱵᱮᱴᱟᱧ ᱢᱮᱛᱟᱫᱮ ᱛᱟᱦᱮᱱᱟ, ᱛᱟᱦᱞᱮ ᱡᱟᱠ, ᱱᱤᱥᱪᱚᱭ ᱠᱩᱲᱤ ᱯᱚᱴᱟᱣ ᱡᱚᱠᱷᱚᱱᱮᱢ ᱧᱮᱞᱤᱧ ᱠᱟᱱᱟ, ᱛᱟᱦᱞᱮ ᱟᱢ ᱟᱭᱳ ᱜᱤᱧ ᱯᱚᱴᱟᱣ ᱠᱮᱫᱟ, ᱛᱚᱵᱮ ᱛᱚ ᱟᱹᱞᱤᱧ ᱟᱢ ᱟᱭᱳ ᱛᱟᱹᱞᱤᱧ ᱢᱤᱫ ᱛᱮᱞᱤᱧ ᱟᱪᱟᱨ ᱵᱮᱵᱚᱦᱟᱨ ᱫᱩᱞᱟᱹᱲ ᱫᱩᱯᱩᱞᱟᱹᱲ ᱠᱟᱫᱟ, ᱛᱚᱵᱮ ᱛᱚ ᱟᱢ ᱫᱚᱢ ᱚᱱᱟᱢ ᱢᱮᱱ ᱫᱟᱲᱮᱭᱟᱹᱧ ᱠᱟᱱᱟ, ᱦᱮᱸ ᱥᱮ? ᱛᱟᱦᱞᱮ ᱟᱢ ᱦᱤᱡᱩᱜ ᱢᱮ ᱟᱹᱛᱩ ᱫᱚᱞ ᱵᱚᱞ ᱟᱛᱮᱫ, ᱟᱢᱟᱜ ᱡᱮ ᱞᱮᱜᱮ ᱞᱮᱠ ᱠᱟᱱ ᱛᱟᱢᱟ, ᱵᱤᱥᱥᱚ ᱥᱟᱹᱨᱤ ᱫᱷᱚᱨᱚᱢ ᱨᱮᱱ ᱵᱤᱥᱥᱚ ᱨᱮᱱ ᱥᱟᱱᱛᱟᱲ ᱠᱚ ᱟᱛᱮ ᱜᱮ ᱯᱚᱱ ᱠᱚᱧ ᱮᱢᱟᱢᱟ, ᱦᱮᱸ, ᱡᱟ ᱠᱚᱣᱟᱜ ᱞᱮᱜᱮ ᱞᱮᱠ ᱢᱮᱱᱟᱜ ᱛᱟᱢᱟ, ᱦᱮᱸ᱾ ᱟᱫᱚ ᱱᱤᱥᱪᱚᱭ ᱡᱟᱹᱱᱤᱡ ᱠᱟᱛᱷᱟ ᱛᱮᱭ ᱢᱮᱱ ᱞᱮᱫᱟ ᱡᱮ ᱠᱩᱲᱤ ᱯᱚᱴᱟᱣ, ᱛᱟᱦᱞᱮ ᱵᱟᱥᱛᱚᱵ ᱨᱮ ᱤᱧ ᱢᱮᱱ ᱠᱮᱫᱟ ᱟᱢ ᱜᱮ ᱯᱳᱭᱞᱳᱧ ᱯᱚᱴᱟᱣ ᱠᱮᱫᱟ, ᱛᱟᱦᱞᱮ ᱵᱟᱵᱟ ᱟᱹᱧ ᱢᱮ ᱤᱧ ᱫᱚ, ᱦᱮᱸ ᱥᱮ? ᱟᱫᱚ ᱜᱚᱝᱠᱮ ᱵᱟᱭ ᱦᱮᱡ ᱞᱮᱱᱟ, ᱦᱮᱸ᱾ ᱛᱟᱦᱞᱮ ᱩᱱᱤ ᱵᱩᱡᱽ ᱠᱮᱫᱟᱭ ᱤᱧ ᱟᱭᱳ ᱫᱚ ᱵᱟᱭ ᱫᱚᱦᱚ ᱠᱟᱫᱮᱭᱟ, ᱚᱱᱟ ᱛᱮᱜᱮ ᱵᱟᱭ ᱦᱮᱡ ᱞᱮᱱᱟ᱾ ᱟᱨ ᱡᱩᱫᱤ ᱫᱚᱦᱚ ᱠᱟᱭ ᱠᱷᱟᱱ ᱢᱟ ᱤᱧ ᱢᱟ ᱥᱟᱱᱟᱢ ᱫᱤᱥᱚᱢ ᱦᱚᱲ ᱥᱟᱢᱟᱝ ᱨᱮᱜᱮ ᱛᱚ, ᱢᱟᱱᱮ ᱡᱩᱫᱤ ᱟᱡ, ᱢᱟᱱᱮ ᱨᱚᱧᱡᱤᱛ ᱵᱟᱹᱵᱩ ᱨᱮᱱ ᱟᱡ ᱤᱭᱟᱹ ᱡᱩᱫᱤ ᱵᱟᱨ ᱴᱷᱮᱱᱮ ᱡᱟᱶᱟᱭ ᱠᱚᱜᱼᱟ, ᱛᱟᱦᱞᱮ ᱟᱨ ᱟᱞᱮ ᱵᱮᱝᱜᱚᱞ ᱫᱤᱥᱚᱢ ᱨᱮᱫᱚ ᱯᱳᱭᱞᱳ ᱡᱩᱫᱤ ᱰᱟᱺᱜᱩᱣᱟᱹ ᱠᱩᱲᱤᱢ ᱟᱹᱜᱩᱭᱮᱭᱟ, ᱩᱱ ᱫᱚ ᱚᱨ ᱤᱛᱩᱫ ᱛᱟᱞᱟ ᱛᱮ ᱠᱷᱟᱡ ᱫᱚ 12 ᱴᱟᱠᱟ ᱯᱚᱱ᱾ ᱦᱮᱸ, ᱫᱚᱥᱟᱨ ᱫᱷᱟᱣ ᱡᱩᱫᱤ ᱟᱨᱚ ᱡᱟᱶᱟᱭᱟ, ᱩᱱᱤᱭᱟᱜ ᱯᱚᱱ ᱫᱚ ᱩᱱ ᱫᱚ ᱠᱚᱢᱚᱜ ᱛᱟᱭᱟ 6 ᱴᱟᱠᱟ᱾ ᱦᱮᱸ, ᱟᱪᱪᱷᱟ, 6 ᱴᱟᱠᱟ᱾ ᱟᱨᱚ ᱛᱮᱥᱟᱨ ᱫᱷᱟᱣ ᱡᱩᱫᱤ ᱡᱟᱶᱟᱭᱚᱜᱼᱟᱭ, ᱛᱟᱦᱞᱮ ᱩᱱ ᱫᱚ 6 ᱴᱟᱠᱟ ᱡᱟᱭᱜᱟ ᱨᱮ 3 ᱴᱟᱠᱟ ᱦᱩᱭᱩᱜ ᱛᱟᱭᱟ᱾ ᱦᱮᱸ, ᱟᱫᱚ ᱤᱧ ᱨᱮᱱ ᱢᱟᱨᱟᱝ ᱵᱮᱴᱟ ᱡᱩᱫᱤ ᱨᱚᱧᱡᱤᱛ ᱵᱟᱹᱵᱩ ᱤᱧ ᱨᱮᱱ ᱵᱮᱴᱟ ᱠᱟᱱ ᱜᱮᱭᱟ, ᱡᱩᱫᱤ ᱟᱡ ᱤᱭᱟᱹ ᱡᱩᱫᱤ ᱯᱩᱱ ᱵᱮᱞᱟ ᱨᱮᱱ, ᱯᱩᱱ ᱴᱷᱮᱱ, ᱯᱩᱱ ᱥᱤᱨᱟᱹ ᱨᱮ ᱤᱧ ᱡᱩᱫᱤ ᱡᱟᱶᱟᱭ ᱜᱚᱝᱠᱮ ᱥᱮ ᱵᱟᱵᱟᱧ ᱦᱩᱭ ᱠᱚᱜᱼᱟ, ᱛᱟᱦᱞᱮ ᱠᱷᱟᱱ 6 ᱴᱟᱠᱟ, 3 ᱴᱟᱠᱟ, ᱢᱟᱱᱮ 1.5 ᱴᱟᱠᱟ ᱤᱧ ᱫᱚ ᱞᱟᱜᱟᱣ ᱠᱤᱧᱟ᱾ ᱛᱟᱦᱞᱮ ᱤᱧ ᱢᱟ ᱠᱚᱥᱴᱚ ᱢᱟ ᱵᱟᱹᱧ ᱵᱩᱡᱽ ᱠᱮ᱾ ᱦᱮᱸ? ᱛᱟᱦᱞᱮ ᱫᱤᱥᱚᱢ ᱦᱚᱲ ᱥᱟᱢᱟᱝ ᱨᱮᱜᱮᱧ ᱮᱢ ᱠᱮᱭᱟ ᱟᱨ ᱵᱷᱚᱡᱽ ᱦᱚᱧ ᱡᱚᱢ ᱦᱚᱪᱚ ᱠᱮᱯᱮᱭᱟ᱾ ᱦᱮᱸ? ᱟᱨ ᱚᱱᱮ ᱤᱭᱟᱹ, ᱚᱱᱮ ᱚᱱᱟ ᱤᱭᱟᱹ ᱠᱚ, ᱚᱱᱮ ᱴᱟᱸᱜᱟ ᱤᱭᱟᱹ ᱥᱚᱢᱚᱭ ᱠᱚ ᱥᱮᱨᱮᱧ ᱟᱠᱚ, ᱟᱞᱮ ᱫᱚ ᱤᱭᱟᱹ ᱵᱟᱸᱫᱷᱟᱲ ᱥᱟᱫᱚᱢ ᱠᱟᱴᱟᱵ ᱠᱟᱴᱟᱵ, ᱟᱞᱮ ᱫᱚ ᱞᱚᱵᱚᱭ ᱢᱟᱨᱟᱜ ᱞᱤᱠᱚᱭ ᱞᱚᱠᱚᱭ, ᱟᱞᱮ ᱫᱚ ᱡᱟᱸᱜᱟ ᱫᱷᱩᱲᱤ ᱠᱚᱴᱟ ᱠᱟᱞᱮ ᱯᱮ᱾ ᱟᱫᱚ ᱤᱭᱟᱹ ᱨᱚᱧᱡᱤᱛ ᱵᱟᱹᱵᱩ ᱨᱮᱱ ᱟᱡ ᱵᱟᱵᱟ ᱛᱟᱠᱚ ᱟᱨ ᱨᱚᱧᱡᱤᱛ ᱵᱟᱹᱵᱩ ᱫᱚ ᱤᱧ ᱫᱚ ᱟᱡ ᱵᱟᱵᱟ ᱟᱹᱧ ᱠᱮᱭᱟᱭ, ᱢᱟᱱᱮ ᱪᱷᱚᱴᱠᱟ ᱥᱮ ᱢᱚᱴᱠᱟ ᱥᱮ ᱢᱟᱪᱠᱟ ᱵᱟᱵᱟ, ᱟᱫᱚ ᱱᱚᱝᱠᱟ ᱠᱚ ᱥᱮᱨᱮᱧ ᱠᱮᱭᱟ, ᱟᱞᱮ ᱫᱚ ᱵᱟᱸᱫᱟᱲ ᱥᱟᱫᱚᱢ ᱠᱟᱴᱟᱵ ᱠᱟᱴᱟᱵ, ᱟᱞᱮ ᱫᱚ ᱞᱚᱵᱚᱭ ᱢᱟᱨᱟᱜ ᱞᱤᱵᱚᱭ ᱞᱚᱵᱚᱭ᱾ ᱟᱞᱮ ᱫᱚ ᱡᱟᱸᱜᱟ ᱫᱷᱩᱲᱤ ᱠᱚᱴᱟ ᱠᱟᱞᱮ ᱯᱮ᱾ ᱟᱫᱚ ᱚᱱᱠᱟ ᱠᱚ ᱥᱮᱨᱮᱧ ᱥᱮᱨᱮᱧ ᱛᱮᱠᱚ ᱦᱮᱡ ᱠᱮᱜᱼᱟ᱾ ᱟᱫᱚ ᱟᱞᱮᱨᱮᱱ ᱤᱧ ᱯᱟᱦᱴᱟ ᱥᱮᱱ ᱠᱷᱚᱱ ᱢᱟᱹᱡᱷᱤ ᱠᱚ, ᱯᱟᱨᱟᱱᱤᱠ ᱠᱚ ᱟᱨ ᱨᱟᱭᱵᱟᱨ ᱠᱚ ᱪᱮᱫ ᱪᱮᱦᱨᱟ ᱞᱮ ᱟᱞᱮ ᱡᱟᱸᱜᱟ ᱫᱟᱜ ᱞᱮ ᱢᱟᱱᱮ ᱟᱹᱨᱩᱵ ᱠᱮᱯᱮᱭᱟ ᱦᱩᱛᱤ, ᱵᱟᱝ ᱥᱮ? ᱦᱮᱸ? ᱟᱫᱚ ᱨᱚᱧᱡᱤᱛ ᱵᱟᱹᱵᱩ, ᱱᱮᱛᱟᱨ ᱦᱚᱸ ᱢᱚᱱᱮ ᱢᱚᱱᱮ ᱛᱮ ᱡᱟᱹᱯᱤᱫ ᱨᱮᱦᱚᱸᱭ ᱵᱟᱵᱟ ᱟᱹᱧ ᱜᱮᱭᱟᱧ ᱵᱩᱡᱟ ᱟᱨ ᱪᱮᱫ᱾ ᱦᱮᱸ᱾ ᱟᱪᱪᱷᱟ᱾ ᱟᱫᱚ ᱤᱧ ᱦᱚᱸ ᱟᱹᱰᱤ ᱥᱚᱠ, ᱱᱩᱱᱟᱹᱜ ᱡᱮ ᱫᱤᱥᱚᱢ ᱦᱚᱲ ᱛᱮ ᱤᱧ ᱨᱮᱱ ᱡᱟᱱᱟᱢ ᱜᱤᱫᱽᱨᱟᱹ ᱠᱚ ᱞᱮᱠᱟ ᱛᱮᱠᱚ ᱵᱟᱵᱟ ᱟᱹᱧᱟ, ᱫᱤᱥᱚᱢ ᱦᱚᱲ ᱞᱮᱠᱟ ᱛᱮᱠᱚ ᱵᱟᱵᱟ ᱟᱹᱧᱟ, ᱛᱚ ᱤᱧᱟᱹᱜ ᱠᱚᱢ ᱥᱚᱠ ᱢᱮᱴᱟᱣ ᱠᱟᱛᱮ ᱤᱧ ᱥᱟᱹᱫᱷᱩᱜ ᱠᱟᱱ ᱛᱟᱵᱚᱱᱟ, ᱦᱮᱸ? ᱟᱫᱚ ᱜᱚᱢᱠᱮ ᱱᱚᱝᱠᱟ ᱥᱚᱠ ᱢᱮᱴᱟᱣ ᱢᱮᱴᱟᱣ ᱛᱮ ᱟᱫᱚ ᱛᱟᱦᱞᱮ ᱩᱱ ᱥᱚᱢᱚᱭ ᱡᱚᱠᱷᱚᱱ ᱨᱚᱧᱡᱤᱛ ᱵᱟᱹᱵᱩ ᱟᱡ ᱟᱭᱳᱣᱟᱜ ᱟᱹᱛᱩ ᱠᱚᱨᱮᱧ ᱪᱟᱞᱟᱣ ᱠᱟᱱᱟ, ᱟᱫᱚ ᱠᱟᱹᱴᱤᱡ ᱠᱚᱪᱮ ᱢᱮᱫ ᱛᱮᱠᱚ ᱠᱚᱭᱚᱜ ᱟᱹᱫᱤᱧ ᱛᱟᱦᱮᱱᱟ᱾ ᱟᱫᱚ ᱢᱟᱱᱮ ᱨᱚᱧᱡᱤᱛ ᱵᱟᱹᱵᱩ ᱫᱚᱭ ᱵᱩᱡᱷᱟᱹᱣ ᱟᱠᱟᱫ ᱜᱮᱭᱟ ᱡᱮ ᱴᱤᱠᱟᱹᱨᱟᱢ ᱵᱟᱹᱵᱩ ᱫᱚ ᱠᱩᱲᱤ ᱯᱚᱴᱟᱣ ᱜᱮ, ᱢᱟᱱᱮ ᱤᱧ ᱟᱭᱳ ᱯᱚᱴᱟᱣ ᱜᱮ ᱦᱮᱡ ᱠᱟᱱᱟ᱾ ᱟᱫᱚ ᱩᱱ ᱥᱚᱢᱚᱭ ᱠᱟᱹᱴᱤᱡ ᱢᱟᱱᱮ ᱩᱱᱠᱩ ᱵᱟᱠᱚ ᱢᱮᱱᱟ ᱥᱮ, ᱠᱩᱲᱤ ᱠᱚᱣᱟᱜ ᱫᱚ 12 ᱨᱚᱠᱚᱢ ᱪᱷᱚᱞ, 16 ᱠᱚᱞᱟ, ᱦᱮᱸ? ᱟᱫᱚ ᱩᱱ ᱥᱚᱢᱚᱭ ᱤᱧ ᱥᱮᱨᱮᱧ ᱞᱮᱫᱟ, ᱟᱢ ᱠᱩᱲᱤ ᱵᱟᱢ ᱨᱚᱲ, ᱤᱧᱟᱹᱜ ᱡᱤᱣᱤ ᱵᱟᱝ ᱞᱚᱜ, ᱥᱩᱲᱩ ᱠᱚᱭ ᱵᱤᱨ ᱥᱟᱠᱟᱢ ᱞᱟᱸᱫᱟᱭ ᱞᱮᱠᱟ᱾ ᱟᱪᱪᱷᱟ᱾ ᱟᱫᱚ ᱚᱱᱟᱧ ᱨᱟᱦᱟ ᱞᱮᱫᱟ, ᱟᱢ ᱠᱩᱲᱤ ᱵᱟᱢ ᱨᱚᱲ, ᱤᱧᱟᱹᱜ ᱡᱤᱣᱤ ᱵᱟᱝ ᱞᱚᱜ, ᱥᱩᱲᱩ ᱠᱚᱭ ᱵᱤᱨ ᱥᱟᱠᱟᱢ ᱞᱟᱸᱫᱟ ᱞᱮᱠᱟ, ᱥᱩᱲᱩ ᱠᱩᱡ ᱵᱤᱨ ᱥᱟᱠᱟᱢ ᱞᱟᱸᱫᱟ ᱞᱮᱠᱟ, ᱞᱤᱭᱟᱹᱴᱟ ᱞᱟᱜᱟᱴᱟ, ᱞᱤᱭᱟᱹᱴᱟ ᱞᱟᱜᱟᱴᱟ ᱡᱚᱨ᱾ ᱟᱫᱚ ᱚᱱᱠᱟᱧ ᱥᱮᱨᱮᱧ ᱠᱮᱫ ᱠᱷᱟᱱ ᱟᱫᱚ ᱠᱚ ᱵᱩᱡᱽ ᱫᱟ, ᱢᱮᱱᱫᱟ, "ᱡᱟᱭ ᱮᱢᱟᱫᱤᱧᱟ ᱱᱩᱭ ᱠᱚᱲᱟ ᱫᱚ, ᱵᱟᱱᱟᱢ ᱨᱮᱛᱟ ᱠᱚᱲᱟ ᱫᱚ᱾" ᱟᱪᱪᱷᱟ ᱜᱚᱢᱠᱮ, ᱟᱹᱰᱤ ᱟᱭᱢᱟ ᱞᱟᱝ ᱜᱚᱞᱯᱷᱚ ᱠᱮᱜᱼᱟ᱾ ᱟᱫᱚ ᱱᱚᱣᱟ ᱱᱚᱢᱵᱚᱨ ᱫᱚ ᱦᱟᱸᱜ ᱥᱮᱵᱷ ᱠᱟᱜ ᱛᱤᱧ ᱢᱮ, ᱦᱮᱸ ᱥᱮ? ᱟᱨ ᱟᱢᱟᱜ ᱦᱚᱸᱧ ᱥᱮᱵᱷ ᱠᱟᱜᱼᱟ, ᱚᱱᱠᱟ ᱥᱚᱢᱚᱭ ᱥᱚᱢᱚᱭ ᱞᱟᱹᱠᱛᱤ ᱯᱟᱲᱟᱜ ᱠᱷᱟᱱ᱾ ᱦᱮᱸ, ᱟᱫᱚ ᱱᱚᱝᱠᱟ ᱜᱮ ᱥᱟᱹᱨᱤ ᱫᱷᱚᱨᱚᱢ ᱥᱟᱹᱨᱤ ᱠᱷᱚᱵᱚᱨ ᱨᱮᱱᱟᱜ ᱞᱟᱝ ᱜᱟᱯᱟᱞ ᱢᱟᱨᱟᱜᱼᱟ᱾ ᱛᱤᱱᱟᱹᱜ ᱨᱟᱹᱥᱠᱟᱹ! ᱥᱟᱹᱨᱤ ᱫᱷᱚᱨᱚᱢ ᱨᱮ ᱱᱩᱱᱟᱹᱜ ᱜᱮ ᱪᱮᱦᱚᱨ ᱵᱮᱦᱚᱨ, ᱦᱮᱸ, ᱟᱹᱪᱩᱨᱮ ᱵᱤᱦᱩᱨᱮ ᱪᱚᱦᱚᱨᱮ ᱵᱮᱦᱚᱨᱮ ᱥᱟᱹᱨᱤ ᱫᱷᱚᱨᱚᱢ ᱫᱚ, ᱵᱟᱝ? ᱦᱳᱭ, ᱦᱳᱭ, ᱦᱳᱭ᱾ ᱟᱫᱚ ᱡᱟ ᱜᱚᱢᱠᱮ, ᱤᱧ ᱯᱟᱦᱴᱟ ᱥᱮᱱ ᱠᱷᱚᱱ ᱡᱷᱟᱲᱠᱷᱚᱸᱰ ᱨᱮᱱ ᱯᱳᱭᱞᱳ ᱥᱟᱹᱨᱤ ᱫᱷᱚᱨᱚᱢᱤᱧ ᱧᱟᱢ ᱠᱮᱫ ᱢᱮᱭᱟ, ᱵᱳᱭᱫᱚᱱᱟᱛᱷ ᱥᱚᱨᱮᱱ ᱜᱚᱢᱠᱮ᱾ ᱟᱹᱛᱩ ᱫᱚ ᱧᱩᱛᱩᱢ ᱪᱮᱫ ᱛᱟᱢ? ᱫᱩᱫᱷᱤᱭᱟᱹ ᱥᱳᱞ᱾ ᱫᱩᱫᱷᱤᱭᱟᱹ ᱥᱳᱞ᱾ ᱟᱨ ᱯᱳᱥᱴ ᱫᱚ? ᱯᱳᱥᱴ ᱫᱚ ᱢᱟᱹᱴᱤᱭᱟᱵᱟᱱᱫᱤ᱾ ᱦᱮᱸ, ᱢᱟᱹᱴᱤᱭᱟᱵᱟᱱᱫᱤ᱾ ᱟᱨ ᱛᱷᱟᱱᱟ ᱫᱚ ᱪᱟᱠᱩᱞᱤᱭᱟ᱾ ᱪᱟᱠᱩᱞᱤᱭᱟ᱾ ᱦᱮᱸ, ᱟᱨ ᱡᱮᱞᱟ ᱫᱚ ᱦᱩᱭᱩᱜ ᱠᱟᱱᱟ ᱯᱩᱨᱵᱚ ᱥᱤᱝᱵᱷᱩᱢ᱾ ᱦᱳᱭ, ᱯᱩᱨᱵᱚ ᱥᱤᱝᱵᱷᱩᱢ᱾ ᱦᱮᱸ᱾ ᱢᱟ ᱛᱟᱦᱞᱮ ᱫᱤᱥᱚᱢ ᱨᱮᱱ ᱵᱚᱭᱦᱟ ᱠᱚ, ᱵᱩᱦᱤᱱ ᱠᱚ, ᱟᱭᱳ ᱠᱚ, ᱫᱟᱫᱟ ᱠᱚ, ᱵᱟᱵᱟ ᱠᱚ, ᱟᱸᱡᱚᱢ ᱛᱟᱵᱚᱱ ᱯᱮ, ᱡᱷᱟᱲᱠᱷᱚᱸᱰ ᱨᱮᱱ ᱯᱳᱭᱞᱳ ᱥᱟᱹᱨᱤ ᱫᱷᱚᱨᱢᱤᱧ ᱧᱟᱢ ᱠᱮᱫᱮ ᱛᱟᱵᱚᱱᱟ, ᱵᱳᱭᱫᱚᱱᱟᱛᱷ ᱥᱚᱨᱮᱱ ᱜᱚᱢᱠᱮ᱾ ᱟᱫᱚ ᱱᱩᱭ ᱛᱩᱞᱩᱡ ᱜᱮ ᱱᱚᱜᱼᱚᱭ ᱨᱚᱯᱚᱲ ᱜᱟᱯᱟᱞ ᱢᱟᱨᱟᱣ ᱮᱱᱟ, ᱟᱹᱰᱤ ᱨᱚᱵᱚᱡ ᱨᱚᱵᱚᱡ ᱥᱟᱹᱨᱤ ᱫᱷᱚᱨᱚᱢ ᱨᱮᱱᱟᱜ ᱨᱟᱥᱟᱣᱟᱱ ᱜᱚᱞᱯᱚ ᱞᱤᱧ ᱜᱟᱯᱟᱞ ᱢᱟᱨᱟᱣ ᱮᱱᱟ᱾ ᱟᱨ ᱢᱚᱱᱮᱭᱟᱹᱧ ᱡᱟᱹᱱᱤᱡ ᱠᱷᱟᱡ ᱫᱚ ᱡᱷᱟᱲᱠᱷᱚᱸᱰ ᱨᱮᱱ ᱢᱤᱫ ᱵᱳᱭᱫᱚᱱᱟᱛᱷ ᱥᱟᱹᱨᱤ ᱫᱷᱚᱨᱚᱢ ᱥᱟᱶᱛᱮ ᱡᱟᱹᱱᱤᱡ ᱥᱟᱭ ᱥᱟᱭ ᱜᱮ ᱢᱮᱱᱟᱜ ᱯᱮᱭᱟ ᱡᱷᱟᱲᱠᱷᱚᱸᱰ ᱨᱮᱱ ᱥᱟᱹᱨᱤ ᱫᱷᱚᱨᱚᱢ ᱥᱟᱱᱛᱟᱲ ᱠᱚ᱾ ᱢᱟ ᱟᱯᱮ ᱦᱚᱸ ᱥᱟᱹᱨᱤ ᱫᱷᱚᱨᱚᱢ ᱥᱟᱱᱛᱟᱲ ᱵᱚᱭᱦᱟ ᱠᱚ ᱡᱷᱟᱲᱠᱷᱚᱸᱰ ᱨᱮᱱ ᱱᱩᱭ ᱵᱳᱭᱫᱚᱱᱟᱛᱷ ᱥᱚᱨᱮᱱ ᱜᱚᱢᱠᱮ ᱞᱮᱠᱟᱜᱮ ᱥᱚᱫᱚᱨᱚᱜ ᱛᱟᱵᱚᱱ ᱯᱮ᱾ ᱟᱨ ᱢᱳᱵᱟᱭᱤᱞ ᱱᱟᱢᱵᱟᱨ ᱦᱚᱸᱧ ᱞᱟᱹᱭ ᱟᱵᱚᱱ ᱠᱟᱱᱟ, 9339921092᱾ ᱱᱚᱣᱟ ᱱᱟᱢᱵᱟᱨ ᱨᱮ ᱡᱳᱜᱟᱡᱳᱜᱽ ᱯᱮ᱾ ᱢᱤᱫ ᱡᱷᱟᱲᱠᱷᱚᱸᱰ ᱨᱮᱱ ᱥᱟᱱᱟᱢ ᱵᱳᱭᱫᱚᱱᱟᱛᱷ ᱥᱚᱨᱮᱱ ᱜᱚᱢᱠᱮ ᱞᱮᱠᱟᱜᱮ ᱢᱤᱫ ᱥᱟᱹᱨᱤ ᱫᱷᱚᱨᱚᱢ ᱛᱮ ᱥᱟᱭ ᱥᱟᱭ ᱥᱟᱹᱨᱤ ᱫᱷᱚᱨᱚᱢ ᱡᱮᱢᱚᱱ ᱯᱮ ᱚᱰᱚᱠ ᱦᱤᱡᱩᱜ ᱛᱟᱵᱚᱱ ᱢᱟ᱾ ᱥᱟᱹᱨᱤ ᱯᱟᱸᱡᱟ ᱨᱮ ᱥᱟᱱᱛᱟᱲ ᱠᱚ ᱫᱮᱞᱟ ᱵᱚᱱ ᱫᱤᱞᱞᱤ ᱪᱚᱞᱚ, 27 ᱡᱟᱱᱩᱣᱟᱨᱤ ᱥᱟᱹᱨᱤ ᱫᱷᱚᱨᱚᱢ ᱠᱳᱰ ᱵᱚᱱ ᱠᱚᱞᱚᱢ ᱵᱚᱱ ᱫᱟᱹᱵᱤᱭᱟ᱾ ᱮᱠᱫᱚᱢ ᱚᱰᱚᱠᱚᱜᱼᱟ ᱠᱚ ᱱᱚᱛᱮᱱ ᱠᱚᱫᱚ ᱥᱟᱹᱨᱤ, ᱢᱟᱱᱮ ᱥᱟᱹᱨᱤ ᱫᱷᱚᱨᱚᱢ ᱥᱟᱱᱛᱟᱲ ᱫᱚ ᱛᱷᱤᱨ ᱠᱟᱱᱟ ᱠᱚ, ᱪᱮᱫ ᱦᱚᱸ ᱵᱟᱠᱚ ᱢᱮᱱᱮᱜᱼᱟ᱾ ᱩᱱᱠᱩ ᱤᱭᱟᱹ ᱜᱮ, ᱡᱟᱦᱟᱸᱭ ᱠᱚ ᱥᱟᱨᱱᱟ ᱠᱟᱱᱟ, ᱚᱱᱟ ᱥᱟᱨᱱᱟ ᱞᱟᱹᱜᱤᱫ ᱛᱮᱦᱚᱸ ᱫᱤᱠᱠᱷᱟ ᱦᱟᱛᱟᱣ ᱦᱩᱭᱩᱜᱼᱟ᱾ ᱟᱫᱚ ᱚᱱᱟ ᱫᱚ ᱪᱮᱫ ᱞᱮᱠᱟ ᱫᱤᱠᱠᱷᱟ ᱦᱟᱛᱟᱣ ᱦᱩᱭᱩᱜᱼᱟ? ᱢᱟᱱᱮ ᱰᱤᱜᱽᱵᱟᱹᱡᱤ ᱦᱩᱭᱩᱜᱼᱟ ᱥᱮ ᱪᱮᱫ ᱞᱮᱠᱟ? ᱚᱠᱟ ᱞᱮᱠᱟ, ᱚᱱᱟ ᱠᱚᱫᱚ ᱦᱟᱸᱜ ᱵᱟᱹᱧ ᱧᱮᱞ ᱟᱠᱟᱫ ᱠᱚᱣᱟ, ᱛᱚᱵᱮ ᱟᱸᱡᱚᱢ ᱵᱟᱲᱟᱭᱟᱹᱧ ᱚᱱᱟ ᱨᱮᱱ ᱦᱚᱸ ᱜᱩᱨᱩ ᱢᱮᱱᱟᱜ ᱠᱚᱣᱟ᱾ ᱦᱮᱸ, ᱜᱩᱨᱩ ᱢᱮᱱᱟᱜ ᱠᱚᱣᱟ, ᱩᱱᱠᱩ ᱜᱩᱨᱩ ᱠᱚ ᱦᱤᱡᱩᱜ ᱛᱮ ᱡᱟᱦᱟᱸ ᱞᱮᱠᱟ ᱠᱨᱤᱥᱪᱟᱱ ᱠᱚ, ᱢᱟᱱᱮ ᱯᱟᱫᱽᱨᱤ ᱥᱟᱦᱮᱵᱽ ᱢᱮᱱᱟᱜ ᱠᱚᱣᱟ ᱥᱮ, ᱦᱮᱸ᱾ ᱚᱱᱠᱟ ᱜᱮ ᱱᱚᱣᱟ ᱨᱮᱦᱚᱸ ᱚᱱᱠᱟ ᱜᱮ ᱢᱮᱱᱟᱜ ᱠᱚᱣᱟ᱾ ᱟᱫᱚ ᱟᱵᱚ ᱥᱟᱹᱨᱤ ᱫᱷᱚᱨᱚᱢ ᱨᱮᱱ ᱫᱚ ᱜᱩᱨᱩ ᱵᱟᱹᱱᱩᱜ ᱠᱚᱣᱟ, ᱚᱱᱟ ᱛᱮᱠᱚ ᱫᱟᱹᱲ ᱠᱟᱱ ᱛᱟᱵᱚᱱᱟ ᱟᱵᱚ ᱮᱲᱮ ᱫᱷᱚᱨᱚᱢ ᱥᱮᱫ᱾ ᱚᱱᱟ ᱜᱮᱛᱚ᱾ ᱢᱮᱱᱟᱜ ᱠᱚᱜᱮᱭᱟ᱾ ᱟᱵᱚ ᱢᱟ ᱯᱟᱹᱦᱤᱞ ᱠᱷᱚᱱᱟᱜ ᱵᱚᱱ ᱡᱟᱦᱟᱸ ᱞᱮᱠᱟ ᱵᱚᱸᱜᱟ ᱵᱩᱨᱩᱜ ᱠᱟᱱᱟ ᱵᱚᱱ, ᱤᱱᱠᱟᱹ ᱜᱮᱵᱚᱱ ᱵᱚᱸᱜᱟ ᱵᱩᱨᱩᱜ ᱠᱟᱱᱟ᱾ ᱟᱨ ᱩᱱᱠᱩ ᱫᱚ ᱟᱞᱟᱫᱟ ᱛᱮ ᱡᱟᱦᱮᱨ ᱢᱮᱱᱟᱜ ᱛᱟᱠᱚᱣᱟ᱾ ᱦᱮᱸ᱾ ᱡᱟᱦᱮᱨ ᱦᱚᱸ ᱟᱞᱟᱫᱟ ᱜᱮᱛᱟ ᱠᱚᱣᱟ᱾ ᱦᱮᱸ᱾ ᱥᱟᱨᱱᱟ ᱡᱟᱦᱮᱨ ᱨᱮ᱾ ᱟᱞᱮ ᱚᱱᱟ ᱫᱷᱟᱞᱵᱷᱩᱢᱜᱚᱲ ᱥᱩᱨ ᱨᱮᱠᱚ ᱤᱭᱟᱹ ᱞᱮᱫ ᱛᱟᱦᱮᱸᱫ ᱟᱠᱚ᱾ ᱟᱫᱚ ᱱᱮᱛᱟᱨ ᱠᱚ ᱵᱚᱸᱜᱟᱭᱮᱫᱼᱟ ᱥᱮ ᱵᱟᱝ, ᱩᱱᱟᱹᱜ ᱠᱷᱚᱵᱚᱨ ᱵᱟᱹᱧ ᱦᱟᱛᱟᱣ ᱟᱠᱟᱫᱼᱟ᱾ ᱦᱮᱸ᱾ ᱚᱸᱰᱮ ᱥᱟᱨᱱᱟ ᱡᱟᱦᱮᱨ ᱞᱮᱫ ᱛᱟᱦᱮᱸᱫ ᱟᱠᱚ᱾ ᱟᱫᱚ ᱱᱮᱛᱟᱨ ᱫᱚᱠᱚ ᱵᱚᱸᱜᱟᱭᱮᱫᱼᱟ ᱥᱮ ᱵᱟᱝ? ᱟᱨ ᱩᱱᱟᱹᱜ ᱚᱠᱚᱭ ᱩᱱᱟᱹᱜ ᱛᱚᱞᱟᱥ ᱦᱟᱛᱟᱣ ᱵᱟᱲᱟᱭᱮᱫᱼᱟ? ᱦᱮᱸ, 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 ᱦᱮᱸ᱾ ᱦᱳᱭ᱾ ᱡᱟ ᱜᱚᱢᱠᱮ, ᱱᱚᱜᱼᱚᱭ ᱧᱤᱫᱟᱹ ᱵᱮᱲᱟ, ᱥᱤᱧ ᱧᱤᱫᱟᱹ ᱥᱟᱹᱜᱩᱱ ᱵᱮᱲᱟ ᱨᱮ ᱱᱚᱜᱼᱚᱭ ᱡᱮᱢ ᱯᱟᱸᱡᱟ ᱧᱟᱢ ᱠᱤᱫᱤᱧᱟ, ᱤᱧ ᱦᱚᱧ ᱯᱟᱸᱡᱟ ᱧᱟᱢ ᱠᱮᱫ ᱢᱮᱭᱟ, ᱡᱷᱟᱲᱠᱷᱚᱸᱰ ᱯᱚᱱᱚᱛ ᱨᱮᱱ ᱯᱳᱭᱞᱳ ᱥᱟᱹᱨᱤ ᱫᱷᱚᱨᱚᱢ ᱥᱟᱱᱛᱟᱲ ᱤᱧᱟᱹᱜ ᱱᱚᱡᱚᱨ ᱨᱮ᱾ ᱦᱮᱸ᱾ ᱟᱹᱰᱤ ᱫᱤᱱ ᱠᱷᱚᱱᱟᱜ ᱡᱳᱜᱟᱡᱳᱜᱽ ᱨᱮᱱᱟᱜ ᱟᱥᱟ ᱢᱮᱱᱟᱜ ᱛᱟᱦᱮᱸᱫ ᱛᱤᱧᱟᱹ, ᱟᱢᱟᱜ ᱱᱟᱢᱵᱟᱨ ᱜᱮ ᱵᱟᱹᱧ ᱧᱟᱢᱮᱫ ᱛᱟᱦᱮᱸᱫᱼᱟ ᱛᱚ᱾ ᱦᱮᱸ᱾ ᱟᱫᱚ ᱱᱚᱜᱼᱚᱭ ᱛᱚᱢ ᱧᱟᱢ ᱠᱮᱫᱟ ᱛᱚ, ᱥᱟᱹᱨᱤ ᱫᱷᱚᱨᱚᱢ ᱥᱟᱹᱨᱤ ᱠᱷᱚᱵᱚᱨᱟᱜ ᱥᱟᱨᱪ ᱢᱮ, ᱥᱚᱵ ᱥᱚᱢᱚᱭᱮᱢ ᱧᱟᱢᱤᱧᱟ᱾ ᱦᱳᱭ, ᱦᱳᱭ᱾ ᱟᱫᱚ ᱡᱟᱠ ᱜᱮ, ᱥᱮᱵᱷ ᱠᱟᱜ ᱛᱤᱧ ᱢᱮ ᱦᱟᱸᱜ ᱱᱟᱢᱵᱟᱨ ᱫᱚ, ᱤᱧ ᱦᱚᱧ ᱥᱮᱵᱷ ᱠᱟᱜᱼᱟ ᱦᱟᱸᱜ᱾ ᱦᱮᱸ, ᱵᱳᱭᱫᱚᱱᱟᱛᱷ ᱥᱚᱨᱮᱱ ᱛᱚ, ᱦᱮᱸ? ᱦᱮᱸ, ᱦᱮᱸ, ᱦᱮᱸ᱾ ᱦᱮᱸ, ᱢᱟ ᱛᱟᱦᱚᱞᱮ ᱢᱩᱪᱟᱹᱫ ᱵᱮᱲᱟ ᱨᱮᱱᱟᱜ, ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱥ ᱡᱚᱦᱟᱨ ᱪᱟᱞ ᱠᱟᱛᱮ ᱱᱤᱛᱚᱜ ᱞᱮᱠᱟᱛᱮ ᱥᱟᱹᱨᱤ ᱫᱷᱚᱨᱚᱢ ᱨᱚᱵᱚᱡ ᱨᱚᱵᱚᱡ ᱜᱟᱞᱚᱪ ᱟᱠᱷᱲᱟ ᱫᱚ ᱱᱚᱰᱮ ᱜᱮᱞᱟᱝ ᱢᱩᱪᱟᱹᱫ ᱠᱮᱫᱟ᱾ ᱢᱟ ᱡᱚᱦᱟᱨ ᱜᱮ᱾ ᱦᱮᱸ, ᱢᱟ ᱥᱟᱹᱨᱤ ᱫᱷᱚᱨᱚᱢ ᱥᱟᱹᱨᱤ ᱢᱟᱱᱚᱥ ᱡᱚᱦᱟᱨ ᱜᱮ᱾